ᱯᱩᱭᱞᱩ ᱠᱩᱠᱞᱤ, ᱚᱠᱟ ᱢᱟᱹᱦᱤᱛ ᱨᱮ ᱠᱳᱞᱠᱟᱛᱟ ᱟᱠᱟᱥᱵᱟᱱᱤ ᱨᱮ ᱥᱟᱱᱛᱟᱲᱤ ᱟᱠᱷᱲᱟ ᱫᱚ ᱮᱛᱚᱦᱚᱵ ᱞᱮᱱᱟ? ᱛᱮᱞᱟ, 15 ᱟᱜᱚᱥᱴ 1975 ᱥᱟᱞ ᱨᱮ ᱠᱳᱞᱠᱟᱛᱟ ᱟᱠᱟᱥᱵᱟᱱᱤ ᱨᱮᱫᱚ ᱥᱟᱱᱛᱟᱲᱤ ᱟᱠᱷᱲᱟ ᱮᱛᱚᱦᱚᱵ ᱞᱮᱱᱟ᱾ ᱠᱩᱠᱞᱤ ᱱᱟᱢᱵᱟᱨ 2, ᱵᱟᱝᱞᱟᱫᱮᱥ ᱠᱷᱚᱱᱟᱜ ᱯᱩᱭᱞᱩ ᱩᱪᱷᱟᱹᱱ ᱞᱮᱱ ᱥᱟᱱᱛᱟᱲᱤ ᱯᱟᱛᱷᱟᱢ ᱨᱮᱭᱟᱜ ᱧᱩᱛᱩᱢ ᱫᱚ ᱪᱮᱫ? ᱛᱮᱞᱟ, ᱵᱟᱝᱞᱟᱫᱮᱥ ᱠᱷᱚᱱᱟᱜ ᱯᱩᱭᱞᱩ ᱩᱪᱷᱟᱹᱱ ᱞᱮᱱ ᱥᱟᱱᱛᱟᱲᱤ ᱯᱟᱛᱷᱟᱢ ᱨᱮᱭᱟᱜ ᱧᱩᱛᱩᱢ ᱫᱚ ᱜᱚᱰᱮᱛ᱾ ᱠᱩᱠᱞᱤ ᱱᱟᱢᱵᱟᱨ 3, ᱱᱮᱛᱟᱡᱤ ᱥᱩᱵᱷᱟᱥ ᱪᱚᱱᱫᱨᱚ ᱮᱭᱟᱨᱯᱳᱨᱴ ᱵᱷᱟᱨᱚᱛ ᱨᱮᱱᱟᱜ ᱚᱠᱟᱨᱮ ᱢᱮᱱᱟᱜᱼᱟ? ᱛᱮᱞᱟ, ᱱᱮᱛᱟᱡᱤ ᱥᱩᱵᱷᱟᱥ ᱪᱚᱱᱫᱨᱚ ᱮᱭᱟᱨᱯᱳᱨᱴ ᱫᱚ ᱠᱳᱞᱠᱟᱛᱟ ᱨᱮ ᱢᱮᱱᱟᱜᱼᱟ᱾ ᱠᱩᱠᱞᱤ ᱱᱟᱢᱵᱟᱨ 4, ᱛᱟᱡᱽᱢᱚᱦᱚᱞ ᱚᱠᱟ ᱜᱟᱰᱟ ᱥᱩᱨ ᱨᱮ ᱢᱮᱱᱟᱜᱼᱟ? ᱛᱮᱞᱟ, ᱛᱟᱡᱽᱢᱚᱦᱚᱞ ᱫᱚ ᱡᱩᱢᱩᱱᱟ ᱜᱟᱰᱟ ᱥᱩᱨ ᱨᱮ ᱢᱮᱱᱟᱜᱼᱟ᱾ ᱠᱩᱠᱞᱤ ᱱᱟᱢᱵᱟᱨ 5, ᱵᱷᱟᱨᱚᱛ ᱨᱮ ᱯᱩᱭᱞᱩ ᱯᱷᱤᱞᱢ ᱛᱤᱱᱟᱹᱜ ᱥᱟᱞ ᱨᱮ ᱵᱮᱱᱟᱣ ᱞᱮᱱᱟ? ᱛᱮᱞᱟ, ᱵᱷᱟᱨᱚᱛ ᱨᱮ ᱯᱩᱭᱞᱩ ᱯᱷᱤᱞᱢ 1931 ᱥᱟᱞ ᱨᱮ ᱵᱮᱱᱟᱣ ᱞᱮᱱᱟ᱾ ᱯᱚᱥᱪᱤᱢ ᱵᱚᱝᱜᱚ ᱢᱚᱫᱽᱫᱷᱮ ᱨᱮ ᱟᱹᱫᱤᱵᱟᱹᱥᱤ ᱪᱮᱞᱮ ᱡᱟᱹᱛᱤ ᱦᱚᱲ ᱵᱮᱥᱤ ᱢᱮᱱᱟᱜ ᱠᱚᱣᱟ? ᱯᱚᱥᱪᱤᱢ ᱵᱚᱝᱜᱚ ᱢᱚᱫᱽᱫᱷᱮ ᱨᱮ ᱟᱹᱫᱤᱵᱟᱹᱥᱤ ᱫᱚ ᱥᱟᱱᱛᱟᱞ ᱡᱟᱹᱛᱤ ᱦᱚᱲ ᱠᱚ ᱵᱮᱥᱤᱭᱟ᱾ ᱨᱚᱜᱷᱩᱱᱟᱛᱷ ᱢᱩᱨᱢᱩ ᱯᱚᱱᱰᱤᱛ ᱢᱮᱫᱛᱮᱱ ᱫᱚ ᱚᱠᱚᱭᱮ ᱧᱩᱢ ᱞᱮᱫᱮᱭᱟ? ᱡᱚᱭᱯᱟᱞ ᱥᱤᱝ ᱨᱚᱜᱷᱩᱱᱟᱛᱷ ᱢᱩᱨᱢᱩ ᱫᱚ ᱯᱚᱱᱰᱤᱛ ᱢᱮᱫᱛᱮᱱᱮ ᱧᱩᱛᱩᱢ ᱞᱮᱫᱮᱭᱟ᱾ ᱠᱩᱠᱞᱤ ᱱᱟᱢᱵᱟᱨ 8, ᱯᱩᱭᱞᱩ ᱯᱞᱟᱥᱴᱤᱠ ᱨᱮᱱᱟᱜ ᱱᱳᱴ ᱫᱚ ᱛᱤᱱᱟᱹᱜ ᱥᱟᱞ ᱨᱮ ᱪᱷᱟᱯᱟᱣ ᱞᱮᱱᱟ? 1948 ᱥᱟᱞ ᱨᱮ ᱯᱩᱭᱞᱩ ᱯᱞᱟᱥᱴᱤᱠ ᱨᱮᱱᱟᱜ ᱱᱳᱴ ᱫᱚ ᱪᱷᱟᱯᱟᱣ ᱞᱮᱱᱟ᱾ ᱯᱷᱩᱴᱵᱚᱞ ᱠᱷᱮᱞ ᱨᱮ ᱛᱤᱱᱟᱹᱜ ᱜᱚᱴᱟᱝ ᱟᱭᱤᱱ ᱢᱮᱱᱟᱜᱼᱟ? ᱛᱮᱞᱟ, ᱯᱷᱩᱴᱵᱚᱞ ᱠᱷᱮᱞ ᱨᱮ 17ᱴᱤ ᱟᱭᱤᱱ ᱢᱮᱱᱟᱜᱼᱟ᱾ ᱫᱷᱟᱹᱨᱛᱤ ᱨᱮ ᱟᱨ ᱛᱤᱱᱟᱹᱜ ᱫᱤᱱ ᱯᱚᱨᱮ ᱧᱩ ᱫᱟᱜ ᱪᱟᱵᱟᱜᱼᱟ? ᱳᱭᱮᱵᱥᱟᱭᱤᱴ ᱠᱷᱚᱱ ᱵᱟᱰᱟᱭ ᱟᱠᱟᱱᱟ, 2040 ᱥᱟᱞᱛᱮ ᱫᱟᱜ ᱨᱮᱱᱟᱜ ᱟᱹᱰᱤᱜᱟᱱ ᱴᱟᱱ ᱦᱩᱭ ᱫᱟᱲᱮᱭᱟᱜᱼᱟ᱾ ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱛᱮ ᱛᱤᱱᱟᱹᱜ ᱫᱤᱱ ᱥᱚᱢᱚᱭ ᱞᱟᱜᱟᱣ ᱞᱮᱱᱟ? ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱛᱮ 2 ᱥᱮᱨᱢᱟ 11 ᱪᱟᱸᱫᱚ 18 ᱫᱤᱱ ᱥᱚᱢᱚᱭ ᱞᱟᱜᱟᱣ ᱞᱮᱱᱟ᱾ ᱯᱚᱥᱪᱤᱢ ᱵᱚᱝᱜᱚ ᱨᱮᱱᱟᱜ ᱚᱠᱟ ᱚᱠᱟ ᱡᱮᱞᱟ ᱨᱮ ᱵᱮᱥᱤ ᱥᱟᱱᱛᱟᱞ ᱢᱮᱱᱟᱜ ᱠᱚᱣᱟ? ᱯᱚᱥᱪᱤᱢ ᱵᱚᱝᱜᱚ ᱨᱮᱱᱟᱜ ᱢᱮᱫᱽᱱᱤᱯᱩᱨ, ᱵᱟᱸᱠᱩᱲᱟ, ᱯᱩᱨᱩᱞᱤᱭᱟ, ᱵᱤᱨᱵᱷᱩᱢ, ᱢᱟᱞᱫᱚ, ᱡᱷᱟᱲᱜᱨᱟᱢ ᱡᱮᱞᱟ ᱨᱮ ᱵᱮᱥᱤ ᱥᱟᱱᱛᱟᱞ ᱢᱮᱱᱟᱜ ᱠᱚᱣᱟ᱾ ᱯᱩᱭᱞᱩ ᱥᱟᱱᱛᱟᱞᱤ ᱯᱷᱤᱞᱢ ᱨᱮᱱᱟᱜ ᱧᱩᱛᱩᱢ ᱫᱚ ᱪᱮᱫ? ᱯᱩᱭᱞᱩ ᱥᱟᱱᱛᱟᱞᱤ ᱯᱷᱤᱞᱢ ᱨᱮᱱᱟᱜ ᱧᱩᱛᱩᱢ ᱫᱚ ᱪᱟᱸᱫᱚ ᱞᱤᱠᱷᱚᱱ᱾ ᱥᱟᱱᱛᱟᱞᱤ ᱵᱷᱤᱰᱤᱭᱳ ᱮᱞᱵᱟᱢ ᱟᱞᱮ ᱫᱤᱥᱚᱢ ᱵᱩᱨᱩ ᱫᱤᱥᱚᱢ, ᱱᱚᱣᱟ ᱵᱷᱤᱰᱤᱭᱳ ᱮᱞᱵᱟᱢ ᱨᱮ ᱥᱴᱟᱨᱤᱝ ᱞᱮᱠᱟᱛᱮ ᱚᱠᱚᱭ ᱠᱚ ᱢᱮᱱᱟᱜ ᱠᱚᱣᱟ? ᱚᱯᱥᱮᱱ ᱮ ᱨᱟᱡᱮᱥ ᱦᱮᱢᱵᱨᱚᱢ, ᱩᱨᱢᱤᱞᱟ ᱢᱟᱨᱟᱱᱰᱤ, ᱚᱧᱡᱚᱞᱤ ᱥᱚᱨᱫᱟᱨ᱾ ᱚᱯᱥᱮᱱ ᱵᱤ ᱨᱟᱡᱮᱥ ᱦᱮᱢᱵᱨᱚᱢ, ᱰᱚᱞᱤ ᱥᱚᱨᱮᱱ, ᱩᱨᱢᱤᱞᱟ ᱢᱟᱨᱟᱱᱰᱤ᱾ ᱡᱟᱦᱟᱸᱭ ᱠᱚᱯᱮ ᱵᱟᱰᱟᱭ ᱛᱟᱵᱚᱱᱟ, ᱱᱚᱣᱟ ᱨᱮᱱᱟᱜ ᱛᱮᱞᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱫᱚ ᱟᱞᱚᱵᱚᱱ ᱦᱤᱲᱤᱧ ᱢᱟ᱾ ᱛᱚᱵᱮ ᱪᱚᱞᱚ, ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱧᱟᱯᱟᱢ ᱦᱩᱭᱩᱜᱼᱟ ᱯᱚᱨᱮᱨ ᱵᱷᱤᱰᱤᱭᱳ ᱨᱮ᱾ ᱡᱚᱦᱟᱨ᱾